ᱯᱨᱚᱵᱷᱩ ᱡᱤᱥᱩ ᱠᱷᱨᱤᱥᱴᱟᱜ ᱡᱟᱱᱟᱢ ᱠᱟᱛᱷᱟ᱾ ᱛᱩᱨᱩᱭᱟᱜ ᱪᱟᱸᱫᱳ ᱨᱮ ᱜᱟᱵᱨᱤᱭᱟᱞ ᱫᱩᱛ ᱫᱚ ᱤᱥᱥᱚᱨ ᱦᱚᱛᱮᱛᱮ ᱜᱟᱹᱞᱤᱞᱤᱭᱟ ᱨᱮᱭᱟᱜ ᱱᱟᱡᱟᱨᱮᱛ ᱧᱩᱛᱩᱢᱟᱱᱟᱜ ᱱᱟᱜᱽᱨᱟᱦᱟ ᱛᱮ ᱢᱤᱫᱴᱮᱱ ᱰᱟᱺᱜᱩᱣᱟᱹ ᱠᱩᱲᱤ ᱴᱷᱮᱱᱮ ᱠᱩᱞ ᱚᱪᱚᱭᱮᱱᱟ, ᱚᱠᱚᱭ ᱫᱚ ᱫᱟᱣᱩᱫ ᱵᱚᱸᱥ ᱨᱮᱱ ᱡᱳᱥᱮᱯ ᱧᱩᱛᱩᱢᱟᱱᱤᱡ ᱦᱚᱲ ᱥᱟᱶᱛᱮᱭᱮ ᱦᱚᱨᱚᱜ ᱪᱤᱠᱷᱱᱟᱹᱣ ᱟᱠᱟᱱ ᱛᱟᱦᱮᱸ ᱠᱟᱱ᱾ ᱩᱱᱤ ᱰᱟᱺᱜᱩᱣᱟᱹ ᱠᱩᱲᱤᱭᱟᱜ ᱧᱩᱛᱩᱢ ᱫᱚ ᱢᱟᱹᱨᱤᱭᱟᱹ ᱛᱟᱦᱮᱸ ᱠᱟᱱ ᱛᱟᱭᱟ᱾ ᱟᱨ ᱫᱩᱛ ᱫᱚ ᱢᱟᱹᱨᱤᱭᱟᱹ ᱴᱷᱮᱱ ᱵᱚᱞᱚ ᱠᱟᱛᱮᱭ ᱢᱮᱱ ᱠᱮᱫᱟ, "ᱮ ᱥᱟᱹᱦᱟᱹᱭ ᱛᱮ ᱯᱮᱨᱮᱡ ᱟᱠᱟᱱᱤᱡ, ᱡᱚᱦᱟᱨ, ᱯᱨᱚᱵᱷᱩ ᱟᱢ ᱥᱟᱶᱛᱮ ᱢᱮᱱᱟᱭᱟ᱾" ᱱᱚᱣᱟ ᱠᱟᱛᱷᱟ ᱟᱸᱡᱚᱢ ᱠᱟᱛᱮᱫ ᱢᱟᱹᱨᱤᱭᱟᱹ ᱫᱚᱭ ᱟᱹᱱᱫᱩᱜ ᱢᱟᱹᱱᱫᱩᱜ ᱮᱱᱟ ᱟᱨᱮ ᱦᱩᱫᱤᱥᱟᱱᱟ, ᱱᱚᱣᱟ ᱫᱚ ᱪᱮᱫ ᱞᱮᱠᱟᱱ ᱡᱚᱦᱟᱨ ᱠᱟᱱ ᱵᱟᱝ? ᱠᱷᱟᱱ ᱫᱩᱛ ᱫᱚ ᱢᱟᱹᱨᱤᱭᱟᱹᱭ ᱢᱮᱛᱟᱫᱮᱭᱟ, "ᱮ ᱢᱟᱹᱨᱤᱭᱟᱹ, ᱟᱞᱚᱢ ᱵᱚᱛᱚᱨᱚᱜᱼᱟ, ᱮᱱᱛᱮ ᱟᱢ ᱫᱚ ᱤᱥᱥᱚᱨ ᱴᱷᱮᱱ ᱠᱷᱚᱱ ᱥᱟᱹᱦᱟᱹᱭᱮᱢ ᱧᱟᱢ ᱟᱠᱟᱫᱟ᱾ ᱟᱨ ᱧᱮᱞ ᱢᱮ, ᱟᱢ ᱫᱚᱢ ᱵᱷᱟᱹᱨᱛᱤ ᱦᱚᱲᱢᱚᱜᱼᱟ ᱟᱨ ᱢᱤᱫᱴᱮᱱ ᱠᱚᱲᱟ ᱜᱤᱫᱽᱨᱟᱹᱢ ᱡᱟᱱᱟᱢᱮᱭᱟ ᱟᱨ ᱩᱱᱤᱭᱟᱜ ᱧᱩᱛᱩᱢ ᱫᱚ ᱡᱤᱥᱩᱢ ᱫᱚᱦᱚᱭ ᱛᱟᱭᱟ᱾ ᱩᱱᱤ ᱫᱚ ᱢᱟᱨᱟᱝᱮ ᱦᱩᱭᱩᱜᱼᱟ ᱟᱨ ᱪᱚᱴ ᱩᱛᱟᱹᱨᱤᱡ ᱨᱮᱱ ᱦᱚᱯᱚᱱᱮ ᱧᱩᱢᱩᱜᱚᱜᱼᱟ᱾ ᱯᱨᱚᱵᱷᱩ ᱤᱥᱥᱚᱨ ᱫᱚ ᱩᱱᱤ ᱟᱡ ᱟᱯᱟᱛ ᱫᱟᱣᱩᱫᱟᱜ ᱥᱤᱝᱦᱟᱥᱚᱱᱮ ᱮᱢᱟᱭᱟ᱾ ᱩᱱᱤ ᱫᱚ ᱡᱟᱠᱚᱵ ᱜᱩᱥᱴᱤ ᱨᱮ ᱡᱟᱭᱡᱩᱜᱽ ᱦᱟᱹᱵᱤᱡ ᱮ ᱨᱟᱡᱚᱜᱼᱟ ᱟᱨ ᱩᱱᱤᱭᱟᱜ ᱨᱟᱡᱽ ᱫᱚ ᱛᱤᱥ ᱦᱚᱸ ᱵᱟᱝ ᱢᱩᱪᱟᱹᱫᱚᱜᱼᱟ᱾" ᱢᱟᱹᱨᱤᱭᱟᱹ ᱫᱚ ᱫᱩᱛᱮ ᱢᱮᱛᱟᱫᱮᱭᱟ, "ᱢᱮᱱᱠᱷᱟᱱ ᱱᱚᱣᱟ ᱫᱚ ᱪᱤᱠᱟᱹ ᱞᱮᱠᱟᱛᱮ ᱦᱩᱭᱩᱜᱼᱟ? ᱮᱱᱛᱮ ᱤᱧ ᱢᱟ ᱦᱮᱨᱮᱞ ᱢᱟ ᱵᱟᱹᱧ ᱵᱟᱰᱟᱭ᱾" ᱠᱷᱟᱱ ᱜᱮ ᱫᱩᱛᱮ ᱨᱚᱲ ᱨᱩᱣᱟᱹᱲ ᱠᱮᱫᱟ, "ᱥᱚᱱᱚᱛ ᱟᱛᱢᱟ ᱟᱢ ᱨᱮᱭ ᱦᱤᱡᱩᱜᱼᱟ ᱟᱨ ᱪᱚᱴ ᱩᱛᱟᱹᱨᱤᱡ ᱨᱮᱭᱟᱜ ᱫᱟᱲᱮ ᱜᱮ ᱟᱢᱮ ᱩᱢᱩᱞ ᱢᱮᱭᱟ᱾ ᱚᱱᱟ ᱤᱭᱟᱹᱛᱮ ᱟᱢ ᱠᱷᱚᱱ ᱡᱟᱱᱟᱢᱤᱡ ᱫᱚ ᱥᱚᱱᱚᱛᱮ ᱦᱩᱭᱩᱜᱼᱟ ᱟᱨ ᱤᱥᱥᱚᱨ ᱦᱚᱯᱚᱱᱮ ᱵᱤᱠᱟᱹᱜᱼᱟ᱾" ᱱᱚᱣᱟ ᱚᱠᱛᱮ ᱨᱮ ᱟᱜᱚᱥᱛᱩᱥ ᱠᱟᱭᱥᱟᱨ ᱫᱚ ᱢᱤᱫᱴᱮᱱ ᱦᱩᱠᱩᱢᱮ ᱯᱟᱥᱱᱟᱣ ᱠᱮᱫᱟ, ᱡᱮᱢᱚᱱ ᱜᱚᱴᱟ ᱫᱷᱟᱹᱨᱛᱤ ᱨᱮ ᱦᱚᱲ ᱞᱮᱠᱷᱟ ᱦᱩᱭᱩᱜ᱾ ᱱᱚᱣᱟ ᱦᱚᱲ ᱞᱮᱠᱷᱟ ᱫᱚ ᱠᱩᱭᱨᱤᱱᱩᱥ ᱥᱤᱨᱤᱭᱟ ᱫᱤᱥᱚᱢ ᱨᱮᱱ ᱪᱟᱞᱟᱣᱤᱡ ᱮ ᱛᱟᱦᱮᱸ ᱠᱟᱱ ᱨᱮ ᱯᱟᱹᱦᱤᱞ ᱫᱷᱟᱣ ᱦᱩᱭ ᱮᱱᱟ᱾ ᱢᱤᱢᱤᱫ ᱠᱚᱫᱚ ᱧᱩᱛᱩᱢ ᱚᱞ ᱚᱪᱚᱭ ᱛᱟᱠᱚ ᱞᱟᱹᱜᱤᱫ ᱟᱯᱟᱱ ᱟᱹᱯᱤᱱ ᱱᱟᱜᱽᱨᱟᱦᱟ ᱛᱮᱠᱚ ᱪᱟᱞᱟᱣ ᱮᱱᱟ᱾ ᱡᱳᱥᱮᱯ ᱦᱚᱸ ᱜᱟᱹᱞᱤᱞᱤᱭᱟ ᱨᱮᱭᱟᱜ ᱱᱟᱡᱟᱨᱮᱛ ᱠᱷᱚᱱ ᱡᱤᱦᱩᱫᱟ ᱨᱮᱭᱟᱜ ᱵᱮᱛᱞᱮᱦᱮᱢ ᱠᱚ ᱢᱮᱛᱟᱜ ᱫᱟᱣᱩᱫ ᱨᱮᱭᱟᱜ ᱱᱟᱜᱽᱨᱟᱦᱟ ᱛᱮᱭ ᱨᱟᱠᱟᱵ ᱪᱟᱞᱟᱣ ᱮᱱᱟ᱾ ᱮᱱᱛᱮ ᱩᱱᱤ ᱫᱚ ᱫᱟᱣᱩᱫ ᱜᱷᱟᱨᱚᱸᱡᱽ ᱟᱨ ᱜᱩᱥᱴᱤ ᱨᱮᱱᱮ ᱛᱟᱦᱮᱸ ᱠᱟᱱᱟ᱾ ᱩᱱᱤ ᱫᱚ ᱟᱡ ᱛᱩᱞᱩᱡ ᱮ ᱦᱚᱨᱚᱜ ᱪᱤᱠᱷᱱᱟᱹᱣ ᱟᱠᱟᱱ ᱟᱨ ᱯᱮᱨᱮᱡ ᱦᱚᱲᱢᱚᱭ ᱛᱟᱦᱮᱸ ᱠᱟᱱ ᱢᱟᱹᱨᱤᱭᱟᱹ ᱥᱟᱶᱛᱮ ᱧᱩᱛᱩᱢ ᱚᱞ ᱚᱪᱚᱭ ᱞᱟᱹᱜᱤᱫ ᱮ ᱪᱟᱞᱟᱣ ᱮᱱᱟ᱾ ᱟᱫᱚ ᱚᱸᱰᱮ ᱠᱤᱱ ᱛᱟᱦᱮᱸ ᱠᱟᱱ ᱨᱮᱜᱮ ᱢᱟᱹᱨᱤᱭᱟᱹ ᱫᱚ ᱫᱩᱲᱩᱵ ᱫᱤᱱ ᱥᱮᱴᱮᱨᱮᱱ ᱛᱟᱭᱟ ᱟᱨ ᱟᱡ ᱨᱮᱱ ᱯᱟᱹᱦᱤᱞ ᱡᱟᱱᱟᱢ ᱠᱚᱲᱟ ᱜᱤᱫᱽᱨᱟᱹᱭ ᱡᱟᱱᱟᱢ ᱠᱮᱫᱮᱭᱟ᱾ ᱟᱫᱚ ᱩᱱᱤ ᱫᱚ ᱠᱤᱪᱨᱤᱡ ᱛᱮᱭᱮ ᱵᱤᱫᱷᱟᱣ ᱯᱚᱴᱚᱢ ᱠᱮᱫᱮᱭᱟ ᱟᱨ ᱱᱟᱫᱽᱣᱟ ᱨᱮᱭᱮ ᱜᱤᱛᱤᱡ ᱠᱟᱫᱮᱭᱟ᱾ ᱮᱱᱛᱮ ᱥᱟᱹᱨᱟᱹᱭ ᱨᱮ ᱩᱱᱠᱤᱱ ᱞᱟᱹᱜᱤᱫ ᱡᱟᱭᱜᱟ ᱵᱟᱝ ᱛᱟᱦᱮᱸ ᱠᱟᱱᱟ᱾ ᱚᱱᱟ ᱴᱚᱴᱷᱟ ᱨᱮᱫᱚ ᱜᱩᱯᱤ ᱠᱚᱠᱚ ᱛᱟᱦᱮᱸ ᱠᱟᱱᱟ, ᱚᱠᱚᱭ ᱫᱚ ᱵᱟᱛᱷᱟᱱ ᱴᱟᱺᱰᱤ ᱨᱮ ᱟᱠᱚᱨᱮᱱ ᱠᱷᱟᱹᱲ ᱵᱷᱤᱰᱤ ᱧᱤᱫᱟᱹ ᱚᱠᱛᱮ ᱨᱮᱠᱚ ᱦᱚᱨᱦᱚᱭᱮᱫ ᱠᱚ ᱠᱟᱱ ᱛᱟᱦᱮᱸ ᱠᱟᱱ᱾ ᱟᱫᱚ ᱯᱨᱚᱵᱷᱩ ᱨᱮᱱ ᱫᱩᱛ ᱫᱚ ᱩᱱᱠᱩ ᱴᱷᱮᱱᱮ ᱛᱤᱸᱜᱩᱭᱮᱱᱟ ᱟᱨ ᱤᱥᱥᱚᱨᱟᱜ ᱴᱷᱚᱱᱚᱠ ᱫᱚ ᱩᱱᱠᱩ ᱵᱮᱲᱦᱟᱭ ᱛᱮ ᱡᱷᱟᱞᱠᱟᱣ ᱮᱱᱟ ᱟᱨ ᱩᱱᱠᱩ ᱫᱚ ᱵᱮᱵᱟᱹᱲᱤᱡ ᱠᱚ ᱵᱚᱛᱚᱨᱮᱱᱟ᱾ ᱢᱮᱱᱠᱷᱟᱱ ᱫᱩᱛ ᱫᱚ ᱩᱱᱠᱩᱭ ᱢᱮᱛᱟᱫ ᱠᱚᱣᱟ, "ᱟᱞᱚ ᱯᱮ ᱵᱚᱛᱚᱨᱚᱜᱼᱟ, ᱮᱱᱛᱮ ᱧᱮᱞ ᱯᱮ, ᱤᱧ ᱫᱚ ᱟᱯᱮ ᱢᱟᱨᱟᱝ ᱨᱟᱹᱥᱠᱟᱹ ᱨᱮᱭᱟᱜ ᱥᱚᱢᱵᱟᱫ ᱤᱧ ᱡᱟᱹᱦᱤᱨ ᱟᱯᱮ ᱠᱟᱱᱟ, ᱚᱱᱮ ᱚᱠᱟᱴᱟᱜ ᱫᱚ ᱡᱚᱛᱚ ᱢᱟᱱᱣᱟ ᱠᱚ ᱞᱟᱹᱜᱤᱫ ᱠᱟᱱ᱾ ᱛᱤᱦᱤᱧ ᱫᱚ ᱫᱟᱣᱩᱫᱟᱜ ᱱᱟᱜᱽᱨᱟᱦᱟ ᱨᱮ ᱟᱯᱮ ᱞᱟᱹᱜᱤᱫ ᱢᱤᱫᱴᱮᱱ ᱵᱟᱵᱟᱧᱪᱟᱣᱤᱡ ᱮ ᱡᱟᱱᱟᱢ ᱟᱠᱟᱱᱟ᱾ ᱩᱱᱤ ᱫᱚᱭ ᱢᱟᱹᱥᱤ ᱯᱨᱚᱵᱷᱩ ᱠᱟᱱᱟ᱾ ᱟᱯᱮ ᱞᱟᱹᱜᱤᱫ ᱪᱤᱱᱦᱟᱹ ᱫᱚ ᱱᱚᱜᱼᱚᱭᱟᱱ, ᱢᱤᱫ ᱜᱚᱴᱮᱱ ᱵᱟᱞᱮ ᱜᱤᱫᱽᱨᱟᱹ ᱠᱤᱪᱨᱤᱡ ᱛᱮ ᱯᱚᱴᱚᱢ ᱟᱠᱟᱱ ᱟᱨ ᱱᱟᱫᱽᱣᱟ ᱨᱮ ᱜᱤᱛᱤᱡ ᱟᱠᱟᱱ ᱯᱮ ᱧᱟᱢᱮᱭᱟ᱾ ᱟᱫᱚ ᱟᱪᱠᱟ ᱜᱮ ᱩᱱᱤ ᱫᱩᱛ ᱥᱟᱶ ᱥᱮᱨᱢᱟ ᱨᱮᱱ ᱫᱩᱸᱜᱩᱫ ᱫᱩᱸᱜᱩᱫ ᱯᱷᱟᱹᱫ ᱠᱚᱠᱚ ᱧᱮᱞ ᱮᱱᱟ ᱟᱨ ᱤᱥᱥᱚᱨ ᱥᱟᱨᱦᱟᱣᱤᱡ ᱛᱩᱞᱩᱡ ᱠᱚ ᱢᱮᱱ ᱠᱮᱫᱟ, "ᱪᱚᱴ ᱩᱛᱟᱹᱨ ᱨᱮ ᱤᱥᱥᱚᱨᱮ ᱢᱟᱹᱦᱤᱢᱟᱜ ᱢᱟ, ᱟᱨ ᱚᱛ ᱨᱮ ᱵᱷᱟᱹᱜᱤ ᱢᱚᱱᱮᱭᱟᱱ ᱦᱚᱲ ᱠᱚᱨᱮ ᱥᱩᱞᱩᱠ ᱱᱤᱨᱟᱹᱭ ᱛᱟᱦᱮᱱ ᱢᱟ᱾" ᱫᱩᱛ ᱠᱚᱫᱚ ᱩᱱᱠᱩ ᱴᱷᱮᱱ ᱠᱷᱚᱱ ᱥᱮᱨᱢᱟ ᱛᱮᱠᱚ ᱨᱟᱠᱟᱵ ᱪᱟᱞᱟᱣᱮᱱ ᱠᱷᱟᱱ, ᱵᱷᱤᱰᱤ ᱜᱩᱯᱤ ᱠᱚᱠᱚ ᱢᱮᱯᱮᱱ ᱮᱱᱟ, "ᱢᱮ ᱫᱮᱞᱟ, ᱟᱵᱚ ᱫᱚ ᱵᱮᱛᱞᱮᱦᱮᱢ ᱛᱮᱵᱚᱱ ᱪᱟᱞᱟᱜᱼᱟ ᱟᱨ ᱱᱚᱣᱟ ᱦᱩᱭ ᱟᱠᱟᱱ ᱠᱟᱛᱷᱟ ᱵᱚᱱ ᱧᱮᱞ ᱟᱹᱜᱩᱭᱟ, ᱚᱠᱟ ᱫᱚ ᱯᱨᱚᱵᱷᱩᱭᱮ ᱥᱚᱫᱚᱨᱟᱫ ᱵᱚᱱ᱾" ᱠᱷᱟᱱ ᱜᱮ ᱩᱱᱠᱩ ᱫᱚ ᱪᱟᱸᱰᱟ ᱪᱟᱸᱰᱤ ᱠᱚ ᱪᱟᱞᱟᱣ ᱮᱱᱟ ᱟᱨ ᱱᱟᱸᱫᱣᱟ ᱨᱮ ᱜᱤᱛᱤᱡ ᱟᱠᱟᱱ ᱵᱟᱞᱮ ᱜᱤᱫᱽᱨᱟᱹ ᱢᱟᱹᱨᱤᱭᱟᱹ ᱟᱨ ᱡᱳᱥᱮᱯ ᱥᱟᱶ ᱠᱚ ᱧᱟᱢ ᱠᱮᱫᱮᱭᱟ᱾ ᱟᱫᱚ ᱜᱤᱫᱽᱨᱟᱹ ᱠᱚ ᱧᱮᱞ ᱠᱮᱫᱮ ᱛᱟᱭᱚᱢ, ᱩᱱᱤ ᱵᱟᱵᱚᱛ ᱞᱟᱹᱭᱟᱫ ᱠᱚ ᱠᱟᱛᱷᱟ ᱜᱮᱠᱚ ᱞᱟᱹᱭ ᱫᱚᱦᱲᱟ ᱠᱮᱫᱟ᱾ ᱥᱟᱱᱟᱢ ᱟᱸᱡᱚᱢ ᱠᱚᱫᱚ ᱜᱩᱯᱤ ᱠᱚᱠᱚ ᱞᱟᱹᱭᱟᱫ ᱠᱚ ᱠᱟᱛᱷᱟ ᱛᱮᱠᱚ ᱦᱟᱦᱟᱲᱟᱭᱮᱱᱟ᱾ ᱢᱟᱹᱨᱤᱭᱟᱹ ᱫᱚ ᱱᱚᱣᱟ ᱠᱚ ᱥᱟᱱᱟᱢ ᱠᱟᱛᱷᱟ ᱜᱟᱸᱰᱚᱱ ᱛᱩᱞᱩᱡ ᱟᱭᱟᱜ ᱢᱚᱱᱮ ᱨᱮᱭᱮ ᱨᱮᱵᱮᱫ ᱫᱚᱦᱚ ᱠᱮᱫᱟ᱾ ᱪᱮᱫ ᱞᱮᱠᱟ ᱜᱩᱯᱤ ᱠᱚ ᱫᱚᱠᱚ ᱞᱟᱹᱭ ᱚᱪᱚ ᱞᱮᱱᱟ, ᱩᱱᱠᱩ ᱫᱚ ᱚᱱᱠᱟ ᱜᱮᱠᱚ ᱧᱮᱞ ᱠᱮᱫᱮᱭᱟ ᱟᱨ ᱠᱚ ᱟᱸᱡᱚᱢ ᱠᱮᱫᱟ᱾ ᱚᱱᱟᱛᱮ ᱩᱱᱠᱩ ᱫᱚ ᱤᱥᱥᱚᱨ ᱥᱟᱨᱦᱟᱣᱤ ᱟᱨ ᱢᱟᱹᱦᱤᱢᱟᱣᱟᱛᱮᱫ ᱠᱚ ᱨᱩᱣᱟᱹᱲ ᱦᱮᱡ ᱮᱱᱟ᱾ ᱦᱮᱨᱳᱫ ᱨᱟᱡᱟ ᱵᱤᱫᱟᱹᱞ ᱨᱮ ᱡᱤᱦᱩᱫᱟ ᱨᱮᱭᱟᱜ ᱵᱮᱛᱞᱮᱦᱮᱢ ᱨᱮ ᱡᱤᱥᱩᱭ ᱡᱟᱱᱟᱢᱮᱱ ᱠᱷᱟᱱ, ᱯᱩᱨᱩᱵ ᱫᱤᱥᱚᱢ ᱠᱷᱚᱱ ᱟᱫᱚᱢ ᱟᱹᱠᱤᱞᱟᱱ ᱦᱚᱲ ᱡᱮᱨᱩᱥᱟᱞᱮᱢ ᱛᱮᱠᱚ ᱦᱮᱡ ᱮᱱᱟ᱾ ᱩᱱᱠᱩ ᱫᱚᱠᱚ ᱠᱩᱞᱤᱭᱟᱱᱟ, "ᱡᱤᱦᱩᱫᱤ ᱠᱚᱨᱮᱱ ᱡᱟᱱᱟᱢ ᱟᱠᱟᱱ ᱨᱟᱡᱟ ᱫᱚ ᱚᱠᱟᱨᱮ ᱢᱮᱱᱟᱭᱟ? ᱮᱱᱛᱮ ᱟᱞᱮ ᱫᱚ ᱩᱱᱤ ᱨᱮᱱ ᱤᱯᱤᱞ ᱯᱩᱨᱩᱵ ᱨᱮᱞᱮ ᱧᱮᱞ ᱠᱮᱫᱮᱭᱟ ᱟᱨ ᱩᱱᱤ ᱥᱮᱣᱟᱣᱟᱭ ᱞᱟᱹᱜᱤᱫ ᱞᱮ ᱦᱮᱡ ᱟᱠᱟᱱᱟ᱾" ᱱᱚᱣᱟ ᱠᱟᱛᱷᱟ ᱟᱸᱡᱚᱢ ᱠᱟᱛᱮ ᱦᱮᱨᱳᱫ ᱨᱟᱡᱟ ᱟᱨ ᱜᱚᱴᱟ ᱡᱮᱨᱩᱥᱟᱞᱮᱢ ᱨᱮᱱ ᱥᱩᱫᱷᱟᱹ ᱜᱮᱠᱚ ᱟᱹᱫᱩᱜ ᱢᱟᱹᱫᱩᱜ ᱮᱱᱟ᱾ ᱩᱱᱤ ᱫᱚ ᱥᱟᱱᱟᱢ ᱢᱩᱠᱷᱤᱭᱟᱹ ᱱᱟᱭᱠᱮ ᱠᱚ ᱟᱨ ᱫᱤᱥᱚᱢ ᱦᱚᱲ ᱠᱚᱨᱮᱱ ᱚᱞᱚᱜ ᱠᱚ ᱦᱚᱦᱚ ᱡᱟᱣᱨᱟ ᱠᱟᱛᱮ ᱠᱨᱤᱥᱴ ᱚᱠᱟᱨᱮᱭ ᱡᱟᱱᱟᱢᱚᱜᱼᱟ ᱢᱮᱱᱛᱮᱭ ᱥᱩᱴᱷᱤ ᱠᱟᱱᱟ᱾ ᱩᱱᱠᱩ ᱫᱚᱠᱚ ᱞᱟᱹᱭ ᱟᱫᱮᱭᱟ, ᱡᱤᱦᱩᱫᱟ ᱫᱤᱥᱚᱢ ᱨᱮᱭᱟᱜ ᱵᱮᱛᱞᱮᱦᱮᱢ ᱨᱮ, ᱪᱮᱫᱟᱜ ᱡᱮ ᱱᱟᱹᱵᱤ ᱦᱚᱛᱮᱛᱮ ᱱᱚᱝᱠᱟ ᱚᱞ ᱟᱠᱟᱱᱟ, ᱮ ᱟᱢ ᱡᱤᱦᱩᱫᱟ ᱫᱤᱥᱚᱢ ᱨᱮᱭᱟᱜ ᱵᱮᱛᱞᱮᱦᱮᱢ, ᱡᱤᱦᱩᱫᱟ ᱨᱮᱱ ᱟᱹᱭᱩᱨ ᱠᱚ ᱢᱩᱫᱽᱨᱮ ᱟᱢ ᱫᱚ ᱚᱠᱟ ᱞᱮᱠᱟ ᱛᱮᱦᱚᱸ ᱵᱟᱢ ᱦᱩᱰᱤᱧᱟ, ᱮᱱᱛᱮ ᱟᱢ ᱠᱷᱚᱱ ᱢᱤᱫᱴᱮᱱ ᱟᱹᱭᱩᱨᱤᱡ ᱮ ᱩᱰᱩᱠᱚᱜᱼᱟ, ᱚᱠᱚᱭ ᱫᱚ ᱤᱧ ᱨᱮᱱ ᱦᱚᱲ ᱤᱥᱨᱟᱭᱮᱞ ᱠᱚᱭ ᱜᱩᱯᱤ ᱠᱚ᱾ ᱠᱷᱟᱱ ᱦᱮᱨᱳᱫ ᱨᱟᱡᱟ ᱫᱚ ᱦᱟᱹᱯᱤ ᱦᱟᱹᱯᱤ ᱛᱮ ᱟᱹᱠᱤᱞᱟᱱ ᱦᱚᱲ ᱠᱚᱭ ᱦᱚᱦᱚᱣᱟᱫ ᱠᱚᱣᱟ ᱟᱨ ᱴᱷᱤᱠ ᱚᱠᱟ ᱚᱠᱛᱮ ᱨᱮ ᱤᱯᱤᱞᱮ ᱧᱮᱞ ᱞᱮᱱ, ᱚᱱᱟ ᱵᱟᱵᱚᱛᱮ ᱠᱩᱞᱤ ᱠᱮᱫ ᱠᱚᱣᱟ᱾ ᱟᱨ ᱱᱚᱣᱟ ᱢᱮᱱ ᱠᱟᱛᱮ ᱵᱮᱛᱞᱮᱦᱮᱢ ᱛᱮᱭ ᱠᱩᱞ ᱠᱮᱫ ᱠᱚᱣᱟ, ᱫᱩ ᱪᱟᱞᱟᱜ ᱯᱮ ᱟᱨ ᱩᱱᱤ ᱜᱤᱫᱽᱨᱟᱹ ᱵᱟᱵᱚᱛ ᱵᱷᱟᱹᱜᱤ ᱥᱟᱹᱦᱤ ᱛᱮ ᱥᱩᱴᱤᱠ ᱯᱮ, ᱟᱨ ᱯᱮ ᱧᱟᱢ ᱞᱮᱠᱷᱟᱱ ᱵᱟᱰᱟᱭ ᱚᱪᱚᱭᱤᱧ ᱯᱮ, ᱡᱮᱢᱚᱱ ᱥᱮᱱ ᱠᱟᱛᱮ ᱤᱧ ᱦᱚᱸ ᱩᱱᱤᱧ ᱥᱮᱣᱟᱣᱟᱭ᱾ ᱩᱱᱠᱩ ᱫᱚ ᱨᱟᱡᱟᱣᱟᱜ ᱠᱟᱛᱷᱟ ᱟᱸᱡᱚᱢ ᱠᱟᱛᱮ ᱠᱚ ᱢᱚᱦᱰᱟᱭᱮᱱᱟ ᱟᱨ ᱯᱩᱨᱩᱵ ᱨᱮᱠᱚ ᱧᱮᱞ ᱞᱮᱫᱮ ᱤᱯᱤᱞ ᱫᱚ ᱩᱱᱠᱩ ᱞᱟᱦᱟ ᱞᱟᱦᱟ ᱛᱮᱭᱮ ᱪᱟᱞᱟᱣᱮᱱᱟ ᱟᱨ ᱜᱤᱫᱽᱨᱟᱹ ᱚᱠᱟ ᱡᱟᱭᱜᱟ ᱨᱮᱭᱮ ᱛᱟᱦᱮᱸ ᱠᱟᱱ, ᱚᱸᱰᱮᱭᱮ ᱛᱤᱸᱜᱩᱭᱮᱱᱟ᱾ ᱤᱯᱤᱞ ᱧᱮᱞᱛᱮ ᱩᱱᱠᱩ ᱫᱚ ᱟᱹᱰᱤ ᱠᱚ ᱨᱟᱹᱥᱠᱟᱹᱭᱮᱱᱟ᱾ ᱟᱫᱚ ᱚᱲᱟᱜ ᱵᱚᱞᱚ ᱠᱟᱛᱮ ᱜᱤᱫᱽᱨᱟᱹ ᱫᱚ ᱟᱡ ᱮᱸᱜᱟᱛ ᱢᱟᱹᱨᱤᱭᱟᱹ ᱥᱟᱶ ᱠᱚ ᱧᱟᱢ ᱠᱮᱫᱮᱭᱟ ᱟᱨ ᱩᱱᱠᱩ ᱫᱚ ᱩᱱᱤ ᱚᱸᱵᱟᱜ ᱠᱟᱛᱮ ᱠᱚ ᱥᱮᱣᱟᱣᱟᱫᱮᱭᱟ᱾ ᱠᱷᱟᱱ ᱟᱠᱚᱣᱟᱜ ᱢᱚᱴᱨᱟ ᱨᱟᱲᱟ ᱠᱟᱛᱮ ᱥᱚᱱᱟ, ᱫᱷᱩᱯ ᱟᱨ ᱢᱩᱨ ᱥᱟᱸᱫᱮᱥ ᱠᱚ ᱥᱟᱢᱟᱝ ᱟᱫᱮᱭᱟ᱾ ᱩᱱᱠᱩ ᱫᱚ ᱦᱮᱨᱳᱫ ᱴᱷᱮᱱ ᱟᱨ ᱜᱷᱩᱨᱭᱟᱹ ᱟᱞᱚ ᱠᱚ ᱨᱩᱣᱟᱹᱲ ᱞᱟᱹᱜᱤᱫ ᱠᱩᱠᱢᱩ ᱛᱮᱠᱚ ᱪᱮᱦᱟᱣ ᱚᱪᱚᱭᱮᱱᱟ ᱟᱨ ᱮᱴᱟᱜ ᱦᱚᱨ ᱛᱮ ᱟᱠᱚ ᱫᱤᱥᱚᱢ ᱛᱮᱠᱚ ᱨᱩᱣᱟᱹᱲ ᱪᱟᱞᱟᱣᱮᱱᱟ᱾ ᱱᱚᱣᱟ ᱠᱚ ᱥᱟᱱᱟᱢ ᱫᱚ ᱦᱩᱭ ᱮᱱᱟ, ᱡᱮᱢᱚᱱ ᱱᱟᱹᱵᱤ ᱦᱚᱛᱮᱛᱮ ᱯᱨᱚᱵᱷᱩᱭᱮ ᱨᱚᱲ ᱞᱮᱫ ᱠᱟᱛᱷᱟ ᱯᱩᱨᱟᱹᱜ, ᱧᱮᱞ ᱯᱮ, ᱰᱟᱺᱜᱩᱣᱟᱹ ᱠᱩᱲᱤ ᱫᱚᱭ ᱵᱷᱟᱹᱨᱛᱤ ᱦᱚᱲᱢᱚᱜᱼᱟ ᱟᱨ ᱩᱱᱤ ᱫᱚ ᱢᱤᱫᱴᱮᱱ ᱠᱚᱲᱟ ᱜᱤᱫᱽᱨᱟᱹᱭ ᱡᱟᱱᱟᱢᱮᱭᱟ ᱟᱨ ᱩᱱᱠᱩ ᱫᱚ ᱩᱱᱤᱭᱟᱜ ᱧᱩᱛᱩᱢ ᱫᱚ ᱤᱢᱢᱟᱱᱩᱭᱮᱞ ᱠᱚ ᱫᱚᱦᱚᱭ ᱛᱟᱭᱟ᱾ ᱱᱚᱣᱟ ᱧᱩᱛᱩᱢ ᱨᱮᱭᱟᱜ ᱵᱷᱮᱫ ᱫᱚ ᱠᱟᱱᱟ, ᱤᱥᱥᱚᱨ ᱫᱚ ᱟᱵᱚ ᱥᱟᱶᱛᱮ ᱢᱮᱱᱟᱭᱟ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ᱾